खाता है, इधर उधर साइकिल में घुमा रहा था। तो उसका वाइफ हमको बोला कि ये नहाने गया है, काम में जाएगा। कौन जानता है कि ये सब क्या कर रहा था? नशा करते थे। ᱱᱚᱰᱮ ᱦᱮᱡ ᱦᱚᱪᱚ ᱠᱚᱵᱚᱱ᱾ ᱡᱚᱦᱟᱨ ᱜᱮ ᱜᱟᱛᱮ ᱠᱚ, ᱥᱟᱱᱛᱟᱲᱤ ᱟᱲᱟᱝ ᱨᱮ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱡᱟᱦᱟᱸ ᱟᱵᱚ ᱟᱹᱫᱤᱵᱟᱹᱥᱤ ᱥᱚᱢᱟᱡᱽ ᱨᱮᱱᱟᱜ ᱡᱟᱦᱟᱸ ᱩᱯᱨᱩᱢ ᱠᱟᱱᱟ, ᱱᱚᱣᱟ ᱫᱚ ᱟᱹᱰᱤ ᱱᱟᱯᱟᱭ ᱜᱮᱭᱟ, ᱥᱟᱱᱟᱢ ᱦᱚᱲ ᱠᱚ ᱢᱮᱱ ᱛᱟᱦᱮᱱᱟ᱾ ᱟᱨ ᱡᱟᱦᱟᱸᱭ ᱫᱤᱠᱩ ᱠᱚᱦᱚᱸ ᱥᱮ ᱟᱨ ᱮᱴᱟᱜ ᱡᱟᱹᱛ ᱠᱚᱦᱚᱸ ᱠᱚ ᱢᱮᱱ ᱛᱟᱦᱮᱱᱟ ᱡᱮ ᱟᱵᱚ ᱥᱚᱢᱟᱡᱽ ᱨᱮᱱ ᱦᱚᱲ ᱫᱚ ᱟᱹᱰᱤ ᱱᱟᱯᱟᱭ ᱜᱮᱭᱟᱵᱚᱱ, ᱟᱹᱰᱤ ᱥᱤᱫᱷᱟᱹ ᱥᱟᱫᱟ ᱜᱮᱭᱟᱵᱚᱱ ᱟᱨ ᱡᱟᱦᱟᱱᱟᱜ ᱵᱟᱹᱲᱤᱡ ᱠᱟᱹᱢᱤ ᱨᱮ ᱵᱟᱵᱚᱱ ᱪᱟᱞᱟᱜ ᱛᱟᱦᱮᱱᱟ᱾ ᱢᱮᱱᱠᱷᱟᱱ ᱜᱟᱛᱮ ᱠᱚ, ᱱᱤᱛᱚᱜ ᱱᱚᱝᱠᱟᱱ ᱥᱚᱢᱚᱭ ᱦᱮᱡ ᱟᱠᱟᱱᱟ, ᱡᱟᱦᱟᱸ ᱥᱚᱢᱚᱭ ᱨᱮ ᱡᱮ ᱟᱵᱚᱨᱮᱱ ᱦᱚᱲ ᱡᱮ ᱵᱟᱹᱲᱤᱡ ᱠᱟᱹᱢᱤ ᱥᱮᱫ ᱦᱚᱸᱠᱚ ᱥᱮᱱᱚᱜ ᱠᱟᱱ ᱛᱟᱵᱚᱱᱟ᱾ ᱟᱨ ᱱᱚᱝᱠᱟᱱ ᱵᱟᱹᱲᱤᱡ ᱠᱟᱹᱢᱤ ᱡᱟᱦᱟᱸ ᱫᱚ ᱟᱵᱚᱣᱟᱜ ᱥᱚᱢᱟᱡᱽ ᱟᱹᱰᱤ ᱵᱚᱫᱱᱟᱢᱚᱜ ᱠᱟᱱᱟ᱾ ᱟᱨ ᱱᱚᱝᱠᱟ ᱡᱩᱫᱤ ᱵᱚᱱ ᱠᱟᱹᱢᱤᱭᱟ ᱛᱚ ᱡᱟᱦᱟᱸ ᱟᱵᱚᱣᱟᱜ ᱩᱯᱨᱩᱢ ᱢᱮᱱᱟᱜᱼᱟ ᱥᱮᱫᱟᱭ ᱠᱷᱚᱱᱟᱜ ᱡᱮ ᱟᱵᱚ ᱥᱚᱢᱟᱡᱽ ᱨᱮᱱ ᱦᱚᱲ ᱫᱚ ᱥᱤᱫᱷᱟᱹ ᱥᱟᱫᱟ ᱵᱚᱱ ᱛᱟᱦᱮᱱᱟ, ᱡᱟᱦᱟᱸᱭ ᱵᱟᱵᱚᱱ ᱫᱟᱞ ᱠᱚᱣᱟ ᱥᱮ ᱵᱟᱵᱚᱱ ᱜᱚᱡ ᱠᱚᱣᱟ, ᱛᱚ ᱱᱚᱣᱟ ᱫᱚ ᱪᱟᱵᱟᱜ ᱛᱟᱵᱚᱱᱟ᱾ ᱟᱨ ᱟᱵᱚ ᱡᱟᱦᱟᱸ ᱵᱚᱱ ᱯᱩᱨᱟᱹ ᱫᱤᱥᱚᱢ ᱨᱮᱵᱚᱱ ᱱᱟᱢᱰᱟᱠ ᱠᱟᱱᱟ, ᱯᱩᱨᱟᱹ ᱣᱟᱨᱞᱰ ᱨᱮ ᱡᱟᱦᱟᱸ ᱵᱚᱱ ᱱᱟᱢᱰᱟᱠ ᱠᱟᱱᱟ ᱤᱢᱟᱱᱫᱟᱨᱤ ᱞᱟᱹᱜᱤᱫ ᱛᱮ, ᱚᱱᱟ ᱦᱚᱸ ᱪᱟᱵᱟᱜ ᱛᱟᱵᱚᱱᱟ᱾ ᱛᱚ ᱜᱟᱛᱮ ᱠᱚ, ᱱᱚᱝᱠᱟᱱᱟᱜ ᱜᱷᱚᱴᱱᱟ ᱜᱮ ᱦᱩᱭ ᱠᱟᱱᱟ ᱱᱚᱰᱮ ᱡᱟᱦᱟᱸ ᱡᱟᱢᱛᱟᱲᱟ ᱡᱮᱞᱟ ᱨᱮᱱᱟᱜ ᱡᱟᱦᱟᱸ ᱠᱟᱥᱤᱭᱟᱴᱟᱲ ᱯᱷᱟᱴᱟᱠ ᱢᱮᱱᱟᱜᱼᱟ, ᱡᱟᱦᱟᱸ ᱠᱟᱥᱤᱭᱟᱴᱟᱲ ᱢᱮᱱᱟᱜᱼᱟ, ᱚᱱᱟ ᱥᱩᱨ ᱨᱮ ᱡᱟᱦᱟᱸ ᱞᱚᱠᱷᱚᱱᱯᱩᱨ ᱟᱹᱛᱩ, ᱚᱸᱰᱮ ᱜᱮ ᱢᱤᱫᱴᱮᱱ ᱵᱟᱵᱟ ᱦᱚᱲ, ᱢᱤᱫᱴᱮᱱ ᱢᱟᱱᱮ ᱡᱟᱹᱱᱤᱡ ᱚᱱᱠᱟ 30 ᱥᱟᱞ ᱜᱟᱱᱮ ᱦᱩᱭᱩᱜᱼᱟ, ᱩᱱᱤ ᱟᱡᱨᱮᱱ ᱜᱤᱫᱽᱨᱟᱹ, ᱵᱟᱨᱭᱟ ᱜᱤᱫᱽᱨᱟᱹ ᱟᱡᱨᱮᱱ ᱟᱡ ᱛᱮᱜᱮ ᱜᱚᱡ ᱠᱮᱫ ᱠᱤᱱᱟ, ᱩᱱᱠᱤᱱᱮ ᱞᱮᱢᱚᱫ ᱜᱚᱡ ᱠᱮᱫ ᱠᱤᱱᱟ᱾ ᱛᱚ ᱩᱱᱠᱩ ᱠᱚ ᱦᱚᱲ ᱠᱩᱞᱤ ᱦᱩᱭᱮᱱ ᱠᱷᱟᱡ ᱩᱱᱠᱩ ᱠᱚ ᱞᱟᱹᱭ ᱠᱮᱜᱼᱟ ᱡᱮ ᱵᱟᱝᱢᱟ ᱩᱱᱤ ᱫᱚ ᱟᱹᱰᱤ ᱫᱤᱱ ᱠᱷᱚᱱ ᱚᱱᱠᱟ ᱜᱮ ᱢᱮᱱᱮᱫ ᱛᱟᱦᱮᱱᱟ, ᱡᱟᱦᱟᱸ ᱛᱤᱱᱟᱹᱜ ᱦᱟᱺᱰᱤ ᱧᱩ ᱜᱷᱟᱹᱲᱤᱡ ᱦᱚᱸᱭ ᱢᱮᱱᱮᱫ ᱛᱟᱦᱮᱱᱟ ᱡᱮ ᱱᱩᱠᱤᱱ ᱜᱤᱫᱽᱨᱟᱹ ᱤᱧ ᱠᱤᱱ ᱯᱟᱨᱮᱥᱟᱱ ᱫᱤᱧ ᱠᱟᱱᱟ ᱡᱮ ᱱᱩᱠᱤᱱᱤᱧ ᱜᱚᱡ ᱠᱤᱱᱟ, ᱚᱱᱠᱟ ᱠᱟᱛᱷᱟᱭ ᱢᱮᱱᱮᱫ ᱛᱟᱦᱮᱱᱟ᱾ ᱛᱚ ᱢᱮᱱᱠᱷᱟᱱ ᱚᱠᱚᱭ ᱵᱟᱲᱟᱭ ᱠᱟᱱ ᱛᱟᱦᱮᱸᱫ ᱡᱮ ᱟᱡᱨᱮᱱ ᱜᱤᱫᱽᱨᱟᱹ ᱜᱮ, ᱟᱡ ᱡᱟᱦᱟᱸᱭ ᱡᱚᱱᱚᱢ ᱟᱠᱟᱫ ᱠᱤᱱᱟ, ᱩᱱᱠᱤᱱ ᱜᱤᱫᱽᱨᱟᱹ ᱜᱮ ᱜᱚᱡ ᱠᱤᱱᱟ᱾ ᱟᱨ ᱡᱟᱦᱟᱸᱭ ᱜᱤᱫᱽᱨᱟᱹ ᱞᱟᱹᱜᱤᱫ ᱡᱮ ᱥᱟᱱᱟᱢ ᱦᱚᱲ ᱟᱹᱰᱤ ᱠᱚᱥᱴᱚᱜ ᱛᱟᱦᱮᱱᱟᱠᱚ, ᱟᱹᱰᱤ ᱠᱚ ᱠᱷᱚᱡᱚᱜ ᱛᱟᱦᱮᱱᱟ ᱡᱮ ᱤᱧ ᱜᱤᱫᱽᱨᱟᱹ ᱠᱚ ᱦᱩᱭᱩᱜ ᱛᱤᱧ ᱢᱟ, ᱡᱟᱦᱟᱸᱭ ᱨᱮᱱ ᱯᱟᱞᱮ ᱡᱤᱱᱫᱮᱜᱤ ᱨᱮ ᱜᱤᱫᱽᱨᱟᱹ ᱦᱚᱸ ᱵᱟᱹᱱᱩᱜ ᱠᱚᱣᱟ, ᱛᱚ ᱟᱹᱰᱤ ᱫᱤᱠᱠᱟᱛ ᱨᱮᱠᱚ ᱛᱟᱦᱮᱱ ᱛᱟᱦᱮᱱᱟ᱾ ᱢᱮᱱᱠᱷᱟᱱ ᱱᱩᱠᱤᱱ ᱡᱟᱦᱟᱸᱭ ᱟᱹᱠᱤᱱ ᱜᱤᱫᱽᱨᱟᱹ ᱡᱟᱦᱟᱸᱭ ᱩᱱᱟᱹᱜ ᱡᱚᱛᱚᱱ ᱠᱟᱛᱮ ᱦᱟᱨᱟ ᱟᱠᱟᱫ ᱠᱤᱱᱟ ᱡᱮ ᱩᱱᱠᱤᱱ ᱜᱮ ᱜᱚᱡ ᱠᱤᱱᱟ, ᱱᱚᱣᱟ ᱫᱚ ᱚᱠᱚᱭ ᱦᱚᱸ ᱵᱟᱠᱚ ᱥᱟᱹᱠᱮᱫ ᱛᱟᱦᱮᱱᱟ᱾ ᱢᱮᱱᱠᱷᱟᱱ ᱛᱮᱦᱮᱧ ᱜᱮ ᱱᱚᱝᱠᱟ ᱦᱩᱭᱱᱟ ᱡᱮ ᱤᱧ ᱦᱚᱸ ᱱᱚᱛᱮᱧ ᱦᱮᱡ ᱠᱟᱱ ᱛᱟᱦᱮᱸᱫ, ᱛᱚ ᱠᱚ ᱞᱟᱹᱭ ᱟᱹᱫᱤᱧᱟ ᱡᱮ ᱱᱚᱰᱮ ᱱᱚᱣᱟ ᱜᱷᱚᱴᱱᱟ ᱦᱩᱭ ᱠᱟᱱᱟ᱾ ᱛᱚ ᱚᱸᱰᱮ ᱪᱟᱞᱟᱣ ᱠᱟᱛᱮ ᱤᱧ ᱵᱩᱡᱷᱟᱹᱣ ᱠᱮᱜᱼᱟ ᱡᱮ ᱩᱱᱤ ᱫᱚ, ᱞᱟᱹᱭᱮᱫᱼᱟ ᱠᱚ ᱡᱮ ᱩᱱᱤ ᱥᱮᱛᱟᱜ ᱨᱮᱜᱮ ᱩᱱᱤ ᱥᱟᱭᱠᱮᱞᱮ ᱴᱷᱮᱞᱟᱣ ᱩᱰᱩᱠ ᱠᱮᱜᱼᱟ ᱟᱨ ᱚᱲᱟᱜ ᱨᱮ ᱟᱡᱨᱮᱱ ᱮᱨᱟᱭ ᱢᱮᱛᱟ ᱫᱮᱭᱟ ᱡᱮ ᱟᱞᱮ ᱫᱚ ᱯᱟᱭᱨᱟᱜ ᱞᱮ ᱪᱟᱞᱟᱜ ᱠᱟᱱᱟ, ᱰᱟᱹᱵᱽᱨᱟᱹᱜ ᱞᱮ ᱪᱟᱞᱟᱜ ᱠᱟᱱᱟ᱾ ᱟᱨ ᱚᱱᱛᱮ ᱨᱮᱜᱮ ᱪᱟᱞᱟᱣ ᱠᱟᱛᱮ ᱩᱱᱠᱩ ᱵᱟᱠᱚ ᱨᱩᱣᱟᱹᱲ ᱠᱟᱱᱟ᱾ ᱵᱟᱠᱚ ᱨᱩᱣᱟᱹᱲ ᱠᱟᱱ ᱠᱷᱟᱡ ᱪᱮᱫ ᱪᱤᱠᱟᱹᱭᱮᱱᱟ? ᱩᱱ ᱜᱷᱟᱹᱲᱤᱡ ᱟᱡ ᱨᱮᱱ ᱮᱨᱟ ᱫᱚ ᱥᱮᱸᱫᱽᱨᱟᱭ ᱫᱷᱩᱨᱟᱹᱣ ᱮᱱᱟ, ᱦᱟᱱᱛᱮ ᱱᱟᱛᱮ ᱯᱟᱱᱛᱮ ᱫᱷᱩᱨᱟᱹᱣ ᱮᱱᱟ ᱡᱮ ᱚᱠᱟᱭᱮᱱᱟ ᱠᱚ, ᱵᱟᱠᱚ ᱨᱩᱣᱟᱹᱲ ᱠᱟᱱ ᱡᱮ᱾ ᱛᱚ ᱟᱹᱛᱩ ᱦᱚᱲ ᱦᱚᱸᱠᱚ ᱞᱟᱹᱭᱟᱫ ᱠᱚᱣᱟ, ᱢᱮᱱᱠᱷᱟᱱ ᱥᱮᱸᱫᱽᱨᱟ ᱵᱟᱲᱟ ᱠᱮᱫᱮᱭᱟᱠᱚ, ᱯᱟᱞᱮ ᱩᱱ ᱜᱷᱟᱹᱲᱤᱡ ᱫᱚ ᱵᱟᱠᱚ ᱧᱟᱢ ᱞᱮᱫᱮᱭᱟ᱾ ᱢᱮᱱᱠᱷᱟᱱ ᱚᱱᱟ ᱛᱟᱭᱚᱢ ᱜᱮ ᱚᱸᱰᱮ ᱜᱩᱯᱤ ᱜᱤᱫᱽᱨᱟᱹ ᱚᱱᱛᱮ ᱠᱚ ᱟᱹᱜᱩ ᱟᱠᱟᱫ ᱠᱚ ᱛᱟᱦᱮᱸᱫ ᱜᱟᱹᱭ ᱰᱟᱹᱝᱨᱤ᱾ ᱛᱚ ᱩᱱᱠᱩ ᱚᱱᱛᱮ ᱠᱚ ᱪᱟᱞᱟᱣ ᱮᱱ ᱠᱷᱟᱱ, ᱰᱟᱹᱝᱨᱤ ᱠᱚ ᱪᱟᱞᱟᱣ ᱮᱱ ᱠᱷᱟᱱ ᱧᱮᱞ ᱠᱮᱫ ᱠᱤᱱᱟᱹ ᱠᱚ ᱵᱟᱝᱢᱟ ᱩᱱᱠᱤᱱ ᱜᱤᱫᱽᱨᱟᱹ ᱠᱤᱱ ᱜᱤᱛᱤᱡ ᱟᱠᱟᱱᱟ᱾ ᱛᱚ ᱩᱱᱠᱤᱱ ᱫᱚᱠᱚ ᱢᱮᱱᱫᱟ ᱯᱟᱞᱮ ᱩᱱᱠᱤᱱ ᱜᱤᱫᱽᱨᱟᱹ ᱫᱚ ᱮᱭᱥᱮ ᱠᱤᱱ ᱜᱤᱛᱤᱡ ᱟᱠᱟᱱᱟ᱾ ᱛᱚ ᱚᱸᱰᱮ ᱠᱚ ᱥᱩᱨ ᱮᱱᱟ, ᱢᱮᱱᱮᱫ ᱠᱤᱱᱟ ᱠᱚ, "ᱪᱮᱫᱟᱜ ᱵᱮᱱ ᱜᱤᱛᱤᱡ ᱠᱟᱱᱟ ᱵᱤᱴᱤ ᱱᱚᱰᱮ ᱫᱚ?" ᱢᱮᱱᱠᱷᱟᱱ ᱚᱸᱰᱮ ᱠᱚ ᱪᱟᱞᱟᱣ ᱮᱱ ᱠᱷᱟᱱ ᱠᱚ ᱧᱮᱞᱮᱫ ᱠᱤᱱᱟ ᱩᱱᱠᱤᱱ ᱠᱤᱱ ᱜᱚᱡ ᱟᱠᱟᱱᱟ᱾ ᱟᱨ ᱟᱹᱰᱤ ᱫᱩᱠ ᱨᱮᱱᱟᱜ ᱠᱟᱛᱷᱟ ᱫᱚ ᱟᱨᱦᱚᱸ ᱱᱚᱣᱟ ᱵᱩᱡᱷᱟᱹᱜ ᱠᱟᱱᱟ ᱜᱟᱛᱮ ᱠᱚ, ᱡᱮ ᱱᱤᱝᱠᱟᱭ ᱜᱚᱡ ᱟᱠᱟᱫ ᱠᱤᱱᱟ ᱡᱮ ᱩᱱᱠᱤᱱ ᱫᱚ ᱢᱟᱱᱮ ᱚᱱᱟ ᱜᱮᱸᱫᱽᱨᱮᱡ ᱛᱮ ᱩᱱᱠᱤᱱ ᱠᱚᱨᱚᱡ ᱠᱟᱛᱮ, ᱯᱟᱹᱥᱤ ᱠᱟᱛᱮ ᱜᱚᱡ ᱟᱠᱟᱫ ᱠᱤᱱᱟ᱾ ᱟᱨ ᱢᱤᱫᱴᱮᱱ ᱜᱤᱫᱽᱨᱟᱹ ᱢᱟ ᱱᱚᱝᱠᱟ ᱦᱚᱸ ᱧᱮᱞ ᱮᱱᱟ ᱡᱮ ᱩᱱᱤ ᱚᱱᱟ ᱯᱟᱹᱥᱤ ᱠᱮᱫᱮᱭᱟᱭ, ᱯᱟᱹᱥᱤ ᱠᱟᱛᱮ ᱡᱮᱢᱚᱱ ᱡᱟᱦᱟᱱᱟᱜ, ᱡᱟᱦᱟᱸ ᱵᱚᱱ ᱨᱮᱴᱟᱭ ᱛᱟᱦᱮᱱᱟᱵᱚᱱ, ᱡᱟᱦᱟᱸ ᱠᱚᱨᱮ ᱵᱚᱱ ᱡᱩᱛ ᱛᱟᱦᱮᱱᱟᱵᱚᱱ, ᱡᱟᱦᱟᱸ ᱟᱵᱚ ᱵᱚᱱ ᱮᱴᱮᱫ ᱛᱟᱦᱮᱱᱟᱵᱚᱱ, ᱮᱴᱮᱫ ᱜᱷᱟᱹᱲᱤᱡ ᱡᱟᱦᱟᱸ ᱞᱮᱠᱟ ᱡᱟᱦᱟᱸ ᱴᱷᱮᱡ ᱵᱟᱝ ᱴᱟᱭᱤᱴᱚᱜ ᱠᱷᱟᱡ ᱡᱩᱫᱤ ᱛᱟᱹᱨ ᱛᱮᱵᱚᱱ ᱤᱭᱟᱹᱭ ᱠᱷᱟᱡ, ᱚᱱᱟ ᱢᱤᱫᱴᱮᱱ ᱤᱭᱟᱹ ᱵᱚᱱ ᱞᱟᱜᱟᱣ ᱠᱮᱫ ᱜᱮ, ᱱᱤᱱᱟᱹᱜ ᱢᱟᱨᱟᱝ ᱠᱟᱰᱮᱡ ᱵᱚᱱ ᱞᱟᱜᱟᱣ ᱠᱮᱫ ᱜᱮ ᱟᱨ ᱚᱱᱠᱟ ᱢᱚᱪᱲᱟᱣ ᱠᱟᱛᱮ ᱵᱚᱱ ᱴᱟᱭᱤᱴᱟ, ᱟᱨ ᱢᱚᱪᱲᱟᱣ ᱠᱟᱛᱮ ᱠᱷᱩᱵ ᱵᱚᱱ ᱴᱟᱭᱤᱴᱟ᱾ ᱚᱱᱮ ᱚᱱᱠᱟ ᱜᱮ ᱩᱱᱤ ᱮᱠᱫᱚᱢ ᱚᱱᱠᱟ ᱢᱚᱪᱲᱟᱣ ᱠᱟᱛᱮ ᱚᱱᱠᱟᱭ ᱜᱚᱡ ᱟᱠᱟᱫ ᱠᱤᱱᱟ᱾ ᱛᱚ ᱟᱹᱰᱤ ᱫᱩᱠ ᱵᱩᱡᱷᱟᱹᱜ ᱠᱟᱱᱟ ᱵᱚᱭᱦᱟ ᱠᱚ᱾ ᱛᱚ ᱵᱚᱭᱦᱟ ᱠᱚ, ᱠᱟᱛᱷᱟ ᱫᱚ ᱱᱚᱣᱟ ᱠᱟᱱᱟ ᱡᱮ ᱩᱱᱠᱤᱱᱮ ᱜᱚᱡ ᱠᱮᱫ ᱠᱤᱱᱟ, ᱚᱱᱟ ᱢᱟ ᱩᱱᱠᱤᱱ ᱢᱟ ᱱᱚᱣᱟ ᱵᱷᱤᱰᱤᱭᱳ ᱢᱟ ᱦᱟᱸᱜ ᱯᱟᱞᱮ ᱩᱱᱤ ᱦᱚᱸ ᱵᱟᱭ ᱧᱮᱞᱟ, ᱩᱱᱤ ᱢᱟ ᱡᱮᱞ ᱠᱚ ᱤᱫᱤ ᱠᱮᱫᱮᱭᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱱᱤᱛᱚᱜ ᱟᱵᱚ ᱥᱚᱱᱛᱚᱨᱚᱜ ᱦᱩᱭᱩᱜ ᱛᱟᱵᱚᱱᱟ, ᱥᱮ ᱱᱤᱛᱚᱜ ᱟᱵᱚ ᱵᱩᱡᱷᱟᱹᱣ ᱦᱩᱭᱩᱜ ᱛᱟᱵᱚᱱᱟ ᱡᱮ ᱱᱚᱝᱠᱟ ᱫᱚ ᱟᱵᱚ ᱥᱚᱢᱟᱡᱽ ᱨᱮ ᱵᱟᱝ ᱦᱩᱭᱩᱜ ᱢᱟ᱾ ᱱᱚᱝᱠᱟ ᱡᱩᱫᱤ ᱟᱵᱚ ᱥᱚᱢᱟᱡᱽ ᱨᱮ ᱦᱩᱭᱩᱜᱼᱟ, ᱛᱚ ᱟᱹᱰᱤ ᱵᱟᱹᱲᱤᱡ ᱜᱮ ᱦᱩᱭᱩᱜᱼᱟ᱾ ᱪᱮᱫᱟᱜ ᱵᱟᱹᱲᱤᱡ ᱦᱩᱭᱩᱜᱼᱟ? ᱪᱮᱫᱟᱜ ᱥᱮ ᱟᱵᱚ ᱡᱟᱦᱟᱸ ᱧᱩᱛᱩᱢ ᱛᱮ ᱟᱵᱚ ᱵᱚᱱ ᱱᱟᱢᱰᱟᱠ ᱠᱟᱱᱟ, ᱛᱚ ᱚᱱᱟ ᱵᱟᱹᱲᱤᱡᱚᱜ ᱛᱟᱵᱚᱱᱟ᱾ ᱟᱨ ᱚᱱᱟ ᱥᱟᱶᱛᱮ ᱟᱵᱚ ᱥᱚᱢᱟᱡᱽ ᱥᱟᱞᱟᱜ ᱟᱨᱜᱮ ᱠᱚ ᱦᱤᱨᱠᱷᱟᱹᱜᱼᱟ᱾ ᱮᱱᱠᱟ ᱢᱟᱠᱚ ᱦᱤᱨᱠᱷᱟᱹᱜ ᱠᱟᱱ ᱜᱮ ᱦᱚᱲ᱾ ᱪᱮᱫ ᱞᱟᱹᱜᱤᱫ ᱠᱚ ᱦᱤᱨᱠᱷᱟᱹᱜ ᱠᱟᱱᱟ? ᱪᱮᱫᱟᱜ ᱥᱮ ᱟᱵᱚ ᱱᱤᱪ ᱡᱟᱹᱛᱤ ᱠᱟᱱᱟ ᱵᱚᱱ, ᱠᱟᱹᱴᱤᱡ ᱡᱟᱹᱛᱤ ᱠᱟᱱᱟ ᱠᱚ, ᱚᱱᱟ ᱢᱮᱱᱛᱮ ᱠᱚ ᱦᱤᱨᱠᱷᱟᱹᱜ ᱠᱟᱱᱟ ᱫᱤᱠᱩ ᱠᱚ᱾ ᱛᱚ ᱟᱵᱚ ᱡᱩᱫᱤ ᱟᱨᱦᱚᱸ ᱱᱚᱝᱠᱟ ᱟᱨᱦᱚᱸ ᱵᱚᱱ ᱠᱟᱹᱢᱤᱭᱟ, ᱛᱚ ᱛᱤᱱᱟᱹᱜ ᱠᱚ ᱦᱤᱨᱠᱷᱟᱹᱜᱼᱟ? ᱟᱹᱰᱤ ᱡᱟᱹᱥᱛᱤ ᱠᱚ ᱦᱤᱨᱠᱷᱟᱹᱜᱼᱟ᱾ ᱛᱚ ᱜᱟᱛᱮ ᱠᱚ, ᱢᱤᱫ ᱜᱷᱟᱹᱲᱤᱡ ᱤᱧ ᱦᱩᱫᱤᱥ ᱠᱮᱫᱟ ᱡᱮ ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ? ᱱᱩᱭ ᱡᱟᱦᱟᱸᱭ ᱟᱡᱨᱮᱱ ᱜᱤᱫᱽᱨᱟᱹ ᱠᱟᱱᱟ ᱠᱤᱱ, ᱱᱩᱠᱤᱱ ᱪᱤᱠᱟᱹᱛᱮ ᱜᱚᱡ ᱫᱟᱲᱮᱭᱟᱜ ᱠᱤᱱᱟ? ᱛᱚ ᱚᱱᱠᱟ ᱞᱟᱹᱭ ᱦᱚᱸᱠᱚ ᱞᱟᱹᱭ ᱟᱹᱫᱤᱧᱟ ᱟᱨ ᱤᱧ ᱛᱮᱦᱚᱸᱧ ᱵᱩᱡᱷᱟᱹᱣ ᱠᱮᱜᱼᱟ ᱡᱮ ᱱᱚᱣᱟ ᱨᱮᱱᱟᱜ ᱟᱥᱚᱞ ᱚᱡᱮ ᱫᱚ ᱠᱟᱱᱟ ᱡᱮ ᱩᱱᱤ ᱦᱚᱲ ᱡᱟᱦᱟᱸᱭ ᱠᱟᱱᱟᱭ, ᱩᱱᱤ ᱟᱹᱰᱤ ᱫᱤᱱ ᱠᱷᱚᱱᱟᱜ ᱜᱮ ᱩᱱᱤᱭᱟᱜ ᱡᱟᱦᱟᱸ ᱢᱮᱱᱴᱟᱞ ᱡᱟᱦᱟᱸ ᱴᱷᱤᱠ ᱵᱟᱹᱱᱩᱜ ᱛᱟᱭᱟ, ᱩᱱᱤᱭᱟᱜ ᱦᱩᱫᱤᱥ ᱴᱷᱤᱠ ᱵᱟᱹᱱᱩᱜ ᱛᱟᱭᱟ᱾ ᱪᱮᱫ ᱞᱮᱠᱟ ᱦᱩᱫᱤᱥ ᱵᱟᱹᱱᱩᱜ ᱛᱟᱭᱟ? ᱩᱱᱤ ᱫᱚ ᱢᱟᱱᱮ ᱠᱷᱮᱯᱟ ᱫᱚ ᱵᱟᱭ ᱠᱷᱮᱯᱟᱣᱟ ᱦᱟᱸᱜ, ᱠᱷᱮᱯᱟᱭ ᱛᱟᱦᱮᱱ ᱠᱷᱟᱡ, ᱡᱩᱫᱤ ᱠᱷᱮᱯᱟᱭ ᱛᱟᱦᱮᱱ ᱠᱷᱟᱡ, ᱯᱟᱜᱽᱞᱟᱭ ᱛᱟᱦᱮᱱ ᱠᱷᱟᱡ, ᱚᱱᱠᱟ ᱢᱟ ᱩᱱᱠᱩ ᱜᱤᱫᱽᱨᱟᱹ ᱜᱮ ᱩᱱᱤ ᱥᱟᱞᱟᱜ ᱵᱟᱠᱚ ᱪᱟᱞᱟᱣ ᱦᱚᱪᱚ ᱠᱮᱭᱟ᱾ ᱢᱮᱱᱠᱷᱟᱱ ᱠᱷᱮᱯᱟ ᱦᱚᱸ ᱵᱟᱭ ᱠᱷᱮᱯᱟᱣᱟ, ᱯᱟᱜᱽᱞᱟ ᱦᱚᱸ ᱵᱟᱭ ᱯᱟᱜᱽᱞᱟᱣᱟ᱾ ᱢᱮᱱᱠᱷᱟᱱ ᱱᱚᱣᱟ ᱨᱮᱱᱟᱜ ᱠᱟᱨᱚᱱ ᱜᱤᱫᱽᱨᱟᱹ ᱵᱚᱱ ᱯᱟᱲᱦᱟᱣ ᱦᱚᱪᱚ ᱠᱚᱢᱟ ᱟᱨ ᱦᱩᱸᱥᱤᱭᱟᱹᱨ ᱜᱤᱫᱽᱨᱟᱹ ᱵᱚᱱ ᱵᱮᱱᱟᱣ ᱠᱚᱢᱟ᱾ ᱪᱮᱫᱟᱜ ᱥᱮ ᱯᱟᱲᱦᱟᱣ ᱞᱮᱱᱠᱷᱟᱡ ᱜᱮ ᱟᱵᱚ ᱵᱚᱱ ᱦᱩᱸᱥᱤᱭᱟᱹᱨᱚᱜᱼᱟ ᱟᱨ ᱯᱟᱲᱦᱟᱣ ᱞᱮᱱᱠᱷᱟᱡ ᱜᱮ ᱥᱟᱱᱟᱢᱟᱜ ᱵᱚᱱ ᱪᱮᱫᱚᱜᱼᱟ ᱟᱨ ᱥᱟᱶᱛᱮ ᱟᱵᱚᱣᱟᱜ ᱥᱚᱢᱟᱡᱽ ᱦᱟᱨᱟ ᱵᱩᱨᱩᱭ ᱨᱮ ᱜᱚᱲᱚ ᱵᱚᱱ ᱮᱢᱚᱜᱼᱟ᱾ ᱛᱚᱵᱮ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱟᱨ ᱤᱧ ᱟᱯᱮ ᱴᱷᱮᱱ ᱤᱧ ᱟᱨᱫᱟᱥᱚᱜᱼᱟ ᱡᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱡᱮᱥᱮ ᱥᱟᱱᱟᱢ ᱦᱚᱲ ᱠᱚ ᱵᱟᱰᱟᱭ ᱧᱟᱢ ᱟᱨ ᱤᱧ ᱡᱟᱦᱟᱸ ᱠᱟᱛᱷᱟᱧ ᱞᱟᱹᱭ ᱠᱮᱜᱼᱟ ᱚᱱᱟ ᱠᱟᱛᱷᱟ ᱠᱚ ᱟᱸᱡᱚᱢ, ᱟᱨ ᱱᱚᱝᱠᱟ ᱡᱮᱢᱚᱱ ᱟᱨᱦᱚᱸ ᱫᱚᱦᱲᱟ ᱡᱮᱢᱚᱱ ᱟᱵᱚ ᱥᱚᱢᱟᱡᱽ ᱨᱮ ᱱᱚᱝᱠᱟ ᱵᱟᱝ ᱦᱩᱭᱩᱜ᱾ ᱢᱟ ᱥᱟᱱᱟᱢ ᱠᱚᱜᱮ ᱢᱩᱪᱟᱹᱫ ᱡᱚᱦᱟᱨ᱾